ᱱᱚᱸᱰᱮ ᱦᱮᱡ ᱠᱟᱛᱮ ᱟᱢ ᱦᱮᱡ ᱠᱟᱛᱮ ᱨᱳᱢᱟᱱᱥ ᱫᱟᱲᱮᱭᱟᱜ ᱟᱢ, ᱵᱟᱴ ᱟᱹᱰᱤ ᱪᱮᱦᱨᱟ ᱯᱷᱨᱤ ᱢᱟᱭᱤᱱᱰ ᱛᱮ ᱜᱟᱨᱞᱯᱷᱨᱮᱱᱰ ᱟᱹᱜᱩ ᱠᱟᱛᱮ ᱟᱨ ᱱᱚᱸᱰᱮᱢ ᱤᱱᱡᱚᱭ ᱫᱟᱲᱮᱭᱟᱜᱼᱟ᱾ ᱚᱱᱟᱜᱮ ᱱᱚᱸᱰᱮ ᱢᱤᱫᱴᱮᱱ ᱯᱷᱟᱭᱫᱟ ᱢᱮᱱᱟᱜᱼᱟ᱾ ᱛᱚ ᱜᱟᱛᱮ ᱠᱚ, ᱱᱚᱸᱰᱮᱱᱟᱜ ᱵᱷᱤᱭᱩ ᱠᱚ ᱧᱮᱞ ᱛᱟᱵᱚᱱ ᱯᱮ᱾ ᱛᱚ ᱪᱮᱫ, so hello guys, welcome to back to my channel. ᱛᱚ ᱜᱟᱛᱮ ᱠᱚ, ᱛᱮᱦᱮᱧ ᱫᱚ ᱢᱟᱱᱮ ᱯᱷᱟᱭᱱᱟᱞᱤ ᱟᱞᱮ ᱢᱟᱱ ᱵᱟᱡᱟᱨ ᱨᱮ ᱢᱟᱱᱮ ᱢᱤᱫᱴᱮᱱ ᱯᱟᱨᱠ ᱢᱮᱱᱟᱜᱼᱟ, ᱛᱚ ᱚᱱᱟ ᱠᱚ ᱡᱩᱛ ᱠᱟᱜᱼᱟ, ᱛᱚ ᱚᱸᱰᱮ ᱯᱟᱨᱠ ᱨᱮ ᱫᱟᱬᱟᱱ ᱦᱮᱡ ᱠᱟᱱᱟ᱾ ᱛᱚ ᱜᱟᱛᱮ ᱠᱚ, ᱚᱱᱟ ᱯᱟᱨᱠ ᱨᱮᱱᱟᱜ ᱱᱚᱜᱼᱚᱭ ᱡᱟᱦᱟᱸ ᱴᱤᱠᱤᱴ ᱥᱴᱚᱞ ᱨᱮᱱᱟᱜ ᱵᱷᱤᱭᱩ, ᱛᱚ ᱧᱮᱞ ᱛᱟᱵᱚᱱ ᱯᱮ ᱱᱚᱜᱼᱚᱭ ᱫᱚᱠᱟᱱ, ᱟᱨ ᱱᱚᱛᱮ ᱟᱨᱚ ᱱᱚᱣᱟ ᱯᱟᱨᱠᱤᱝ ᱠᱚ ᱧᱮᱞ ᱛᱟᱵᱚᱱ ᱯᱮ᱾ ᱛᱚ ᱵᱚᱱ ᱪᱟᱞᱟᱜ ᱠᱟᱱᱟ ᱯᱟᱨᱠ ᱵᱷᱤᱛᱤᱨ ᱥᱮᱫ, ᱛᱚ ᱚᱱᱟ ᱵᱷᱤᱛᱤᱨ ᱠᱚᱨᱮᱱᱟᱜ ᱵᱷᱤᱭᱩ ᱠᱚᱵᱚᱱ ᱧᱮᱞᱟ, ᱛᱚ ᱪᱮᱫ ᱞᱮᱠᱟ ᱢᱮᱱᱟᱜᱼᱟ᱾ ᱛᱚ ᱜᱟᱛᱮ ᱠᱚ, ᱦᱚᱸᱜᱼᱚᱭ ᱢᱤᱫᱴᱮᱱ ᱵᱚᱱ ᱜᱟᱹᱰᱭᱟᱹ ᱵᱚᱱ ᱧᱮᱞ ᱮᱫᱟ, ᱛᱚ ᱚᱱᱟ ᱯᱟᱨᱠ ᱵᱷᱤᱛᱨᱤ ᱢᱤᱫᱴᱮᱱ ᱜᱟᱹᱰᱭᱟᱹ ᱢᱮᱱᱟᱜᱼᱟ᱾ ᱛᱚ ᱱᱚᱰᱮ ᱦᱟᱸᱜ, ᱱᱚᱰᱮ ᱜᱟᱹᱰᱭᱟᱹ ᱦᱚᱲ ᱠᱚ ᱛᱩᱯᱩᱱᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱵᱟᱴ ᱱᱚᱰᱮ ᱯᱚᱨᱟᱭᱱᱤ ᱵᱟᱦᱟ ᱢᱮᱱᱟᱜᱼᱟ, ᱟᱨᱟᱜ ᱵᱟᱦᱟ᱾ ᱪᱮᱫ ᱯᱮ ᱞᱟᱹᱭᱟ, ᱦᱮᱞᱢᱮᱴ ᱦᱚᱨᱚᱜ ᱠᱟᱛᱮ ᱢᱟᱱᱮ ᱩᱵ ᱠᱚ ᱦᱟᱱᱛᱮ ᱱᱟᱛᱮ ᱪᱟᱵᱟᱣ ᱠᱟᱱᱟ᱾ ᱟᱨ ᱞᱟᱹᱭᱟ ᱢᱟᱱᱮ ᱥᱮᱨᱚᱠᱚᱢ ᱦᱟᱸᱜ ᱱᱟᱯᱟᱭ ᱫᱷᱟᱨᱟ ᱨᱮᱛᱚ ᱢᱟᱱᱮ ᱥᱮᱨᱚᱠᱚᱢ ᱡᱟᱭᱜᱟ ᱠᱚᱫᱚ ᱥᱮ ᱱᱚᱝᱠᱟᱱᱟᱜ ᱵᱟᱦᱟ ᱫᱟᱨᱮ ᱠᱚᱫᱚ ᱵᱟᱹᱱᱩᱜᱼᱟ, ᱵᱟᱴ ᱱᱚᱜᱼᱚ ᱱᱚᱝᱠᱟ ᱯᱚᱨᱤᱥᱠᱟᱨ ᱡᱟᱭᱜᱟ ᱠᱟᱱ ᱜᱮᱭᱟ᱾ ᱟᱨ ᱱᱚᱰᱮ ᱫᱚ ᱦᱟᱸᱜ ᱢᱟᱱᱮ ᱪᱮᱫ ᱤᱧ ᱞᱟᱹᱭᱟ, ᱱᱚᱰᱮ ᱫᱚ ᱢᱟᱱᱮ ᱯᱷᱨᱤ ᱴᱟᱭᱤᱢ ᱦᱮᱡ ᱜᱮ ᱵᱷᱟᱹᱞᱤᱭᱟ᱾ ᱪᱮᱫᱟᱜ ᱥᱮ ᱱᱚᱰᱮ ᱫᱚ ᱜᱟᱨᱞᱯᱷᱨᱮᱱᱰ ᱠᱚ ᱟᱹᱜᱩ ᱠᱟᱛᱮ ᱱᱚᱰᱮ ᱥᱮ ᱨᱳᱢᱟᱱᱥ ᱵᱟᱲᱟ ᱠᱚ ᱢᱟᱱᱮ ᱟᱹᱰᱤ ᱤᱱᱴᱟᱨᱮᱥᱴᱤᱝ ᱜᱮ ᱦᱩᱭᱩᱜᱼᱟ ᱱᱚᱰᱮ ᱫᱚ᱾ ᱱᱚᱰᱮ ᱫᱚ ᱚᱠᱚᱭ ᱦᱚᱸ ᱵᱟᱝ ᱠᱚ ᱰᱤᱥᱴᱟᱵᱽ ᱫᱟᱲᱮᱭᱟᱢᱟ ᱠᱚ᱾ 20 ᱴᱟᱠᱟ ᱯᱚᱭᱥᱟ ᱮᱢ ᱠᱟᱛᱮ ᱱᱚᱰᱮ ᱟᱢᱮᱢ ᱦᱮᱡ ᱠᱟᱛᱮ ᱜᱟᱨᱞᱯᱷᱨᱮᱱᱰ ᱥᱟᱶᱛᱮ ᱦᱮᱡ ᱠᱟᱛᱮ ᱱᱚᱰᱮᱢ ᱨᱳᱢᱟᱱᱥ ᱫᱟᱲᱮᱭᱟᱜᱼᱟ, ᱤᱱᱡᱚᱭ ᱫᱟᱲᱮᱭᱟᱜ ᱟᱢ᱾ ᱚᱱᱟᱜᱮ ᱢᱤᱫᱴᱮᱱ ᱱᱚᱰᱮ ᱫᱚ ᱢᱤᱫᱴᱮᱱ ᱯᱷᱟᱭᱫᱟ ᱢᱮᱱᱟᱜᱼᱟ᱾ ᱟᱨ ᱚᱸᱰᱮ ᱫᱚ ᱦᱟᱸᱜ ᱚᱸᱰᱮ ᱢᱤᱫᱴᱮᱱ ᱢᱟᱪᱟ ᱞᱮᱠᱟ ᱢᱮᱱᱟᱜᱼᱟ, ᱵᱟᱴ ᱱᱚᱰᱮ ᱦᱟᱸᱜ ᱱᱚᱣᱟ ᱢᱟᱪᱟ ᱨᱮᱫᱚ ᱦᱟᱸᱜ ᱪᱮᱫ ᱦᱚᱸ ᱵᱟᱹᱱᱩᱜᱼᱟ᱾ ᱵᱟᱴ ᱱᱚᱰᱮ ᱡᱟᱦᱟᱱᱟᱜ ᱠᱚ ᱦᱚᱭᱛᱳ ᱠᱚ ᱪᱮᱬᱮ ᱠᱚ ᱥᱮ ᱱᱚᱰᱮ ᱥᱤᱢ ᱠᱚᱠᱚ ᱫᱚᱦᱚ ᱞᱮᱫ ᱠᱚᱣᱟ ᱦᱟᱸᱜ᱾ ᱛᱚ ᱜᱟᱛᱮ ᱠᱚ, ᱱᱚᱰᱮ ᱦᱟᱸᱜ ᱟᱨ ᱢᱤᱫᱴᱮᱱ, ᱱᱚᱰᱮ ᱢᱤᱫᱴᱮᱱ ᱱᱟᱹᱣᱠᱟ ᱢᱮᱱᱟᱜᱼᱟ᱾ ᱛᱚ ᱚᱸᱰᱮ ᱢᱤᱫᱴᱮᱱ ᱜᱮᱰᱮ ᱱᱟᱹᱣᱠᱟ ᱢᱮᱱᱟᱜᱼᱟ ᱟᱨ ᱚᱸᱰᱮ ᱢᱤᱫᱴᱮᱱ ᱡᱟᱦᱟᱡᱽ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ, ᱚᱸᱰᱮ ᱡᱟᱦᱟᱡᱽ ᱟᱨ ᱦᱟᱱᱮ ᱦᱟᱸᱰᱮ ᱢᱮᱱᱟᱜᱼᱟ ᱜᱮᱰᱮ ᱱᱟᱹᱣᱠᱟ᱾ ᱛᱚ ᱚᱸᱰᱮ ᱚᱱᱟᱛᱮ ᱦᱚᱲ ᱠᱚ ᱯᱟᱭᱨᱟᱱᱟᱠᱚ᱾ ᱛᱚ ᱟᱨ ᱛᱚ ᱜᱟᱛᱮ ᱠᱚ, ᱯᱟᱨᱠᱤᱝ ᱠᱚᱯᱮ ᱧᱮᱞ ᱮᱫᱟ ᱛᱚ ᱛᱤᱱᱟᱹᱜ ᱵᱮᱥ, ᱛᱤᱱᱟᱹᱜ ᱱᱟᱯᱟᱭ ᱧᱮᱞᱚᱜ ᱠᱟᱱᱟ᱾ ᱟᱹᱰᱤ ᱪᱮᱦᱨᱟ ᱡᱟᱭᱜᱟ, ᱥᱩᱱᱥᱟᱱ ᱡᱟᱭᱜᱟ ᱱᱚᱰᱮ, ᱢᱟᱱᱮ ᱱᱚᱰᱮ ᱦᱮᱡ ᱠᱟᱛᱮ ᱟᱹᱰᱤ ᱪᱮᱦᱨᱟ ᱢᱟᱱᱮ ᱫᱩᱲᱩᱵ ᱠᱟᱛᱮ ᱱᱚᱰᱮ ᱢᱟᱱᱮ ᱨᱳᱢᱟᱱᱥ ᱫᱟᱲᱮᱭᱟᱜ, ᱤᱱᱡᱚᱭ ᱫᱟᱲᱮᱭᱟᱜ ᱟᱢ᱾ ᱛᱚ ᱛᱚ ᱦᱚᱸᱜᱼᱚ ᱱᱟ ᱠᱚᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱫᱳᱞᱱᱟ ᱠᱟᱱᱟ᱾ ᱟᱨ ᱧᱮᱞ ᱛᱟᱵᱚᱱ ᱯᱮ ᱱᱚᱰᱮ ᱢᱟᱱᱮ ᱛᱤᱱᱟᱹᱜ ᱢᱚᱡᱽ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱛᱚ ᱜᱟᱛᱮ ᱠᱚ, ᱱᱚᱰᱮᱱᱟᱜ ᱵᱷᱤᱭᱩ ᱠᱚ ᱧᱮᱞ ᱛᱟᱵᱚᱱ ᱯᱮ, ᱛᱚ ᱪᱮᱫ ᱞᱮᱠᱟ ᱠᱚ ᱡᱩᱛ ᱠᱟᱫᱟ ᱠᱚ᱾ ᱱᱚᱜᱼᱚᱭ ᱠᱚᱯᱮ ᱧᱮᱞ ᱮᱫᱟ ᱯᱟᱨᱠᱤᱝ ᱨᱮᱱᱟᱜ ᱱᱚᱣᱟ ᱠᱚᱫᱚ ᱫᱩᱲᱩᱵ ᱡᱟᱭᱜᱟ ᱠᱚ, ᱟᱨ ᱱᱚᱰᱮ ᱢᱮᱱᱟᱜᱼᱟ, ᱚᱱᱟ ᱫᱚ ᱟᱹᱪᱩᱨᱚᱜᱼᱟ ᱡᱟᱹᱱᱤᱡ᱾ ᱛᱚ ᱵᱚᱱ ᱪᱟᱞᱟᱣ ᱞᱮᱱ ᱜᱮ ᱥᱮ, ᱱᱚᱰᱮ ᱟᱹᱪᱩᱨᱚᱜᱼᱟ ᱡᱟᱹᱱᱤᱡ᱾ ᱦᱮᱸ, ᱱᱚᱣᱟ ᱟᱹᱪᱩᱨᱚᱜᱼᱟ ᱱᱚᱰᱮ, ᱫᱳᱞᱱᱟ ᱞᱮᱠᱟᱱᱟᱜ ᱡᱤᱱᱤᱥ ᱠᱟᱱ ᱜᱮᱭᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱚᱱᱟ ᱠᱚᱨᱮᱱᱟᱜ ᱵᱷᱤᱭᱩ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱛᱚ ᱱᱚᱰᱮᱱᱟᱜ ᱵᱷᱤᱭᱩ ᱥᱮ ᱛᱤᱱᱟᱹᱜ ᱢᱚᱡᱽ ᱧᱮᱞᱚᱜ ᱠᱟᱱᱟ, ᱫᱟᱨᱮ ᱠᱚ, ᱫᱟᱨᱮ ᱩᱢᱩᱞ ᱠᱟᱛᱮ, ᱫᱟᱨᱮ ᱩᱢᱩᱞ ᱠᱚ, ᱟᱨ ᱱᱚᱰᱮᱱᱟᱜ ᱫᱳᱞᱱᱟ ᱠᱚ ᱧᱮᱞ ᱫᱟᱲᱮᱭᱟᱜ ᱠᱟᱱᱟ ᱯᱮ, ᱛᱤᱱᱟᱹᱜ ᱢᱚᱡᱽ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱠᱚ ᱧᱮᱞ ᱫᱟᱲᱮᱭᱟᱜ ᱠᱟᱱᱟ ᱯᱮ, ᱱᱚᱰᱮ ᱢᱚᱡᱽ ᱜᱟᱹᱰᱭᱟᱹ ᱢᱮᱱᱟᱜᱼᱟ᱾